ᱠᱟᱰᱟ, ᱦᱮᱴ᱾ ᱚᱠᱚᱭ ᱠᱟᱰᱟ ᱡᱚᱢᱮᱫ ᱛᱟᱭᱟ? ᱠᱷᱮᱛ ᱨᱮ ᱵᱚᱞᱚ ᱟᱠᱟᱱᱟ᱾ ᱯᱩᱨᱟᱹ ᱨᱟᱸᱜᱟᱣ ᱦᱚᱪᱚ ᱠᱮᱫᱮᱭᱟ᱾ ᱨᱟᱸᱜᱟᱣ ᱦᱚᱪᱚ ᱠᱮᱫᱮᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱡᱚᱢ ᱢᱮ, ᱡᱚᱢ ᱢᱮ, ᱟᱨᱟᱢ ᱛᱮ, ᱟᱨᱟᱢ ᱛᱮ, ᱵᱟᱹᱧ ᱞᱟᱜᱟᱭᱮᱫ ᱢᱮᱭᱟ, ᱵᱟᱹᱧ ᱞᱟᱜᱟᱭᱮᱫ ᱢᱮᱭᱟ, ᱟᱨᱟᱢ ᱛᱮ ᱡᱚᱢ ᱢᱮ, ᱟᱨᱟᱢ ᱛᱮ, ᱪᱮᱫ ᱦᱚᱸ ᱵᱟᱝ, ᱟᱞᱮᱭᱟᱜ ᱩᱡᱟᱹᱲ ᱪᱟᱵᱟ ᱠᱟᱜ ᱢᱮ ᱵᱟᱲᱜᱮ ᱠᱚ ᱛᱟᱞᱮ᱾ ᱡᱚᱛᱚ ᱩᱡᱟᱹᱲ ᱪᱟᱵᱟᱭ ᱢᱮ, ᱚᱱᱟ ᱵᱚᱞᱮ ᱟᱞᱚᱢ ᱞᱟᱜᱟᱜᱼᱟ᱾ ᱪᱟᱞᱟᱜ, ᱵᱟᱹᱧ ᱞᱟᱜᱟᱣ ᱢᱮᱭᱟ, ᱵᱟᱹᱧ ᱞᱟᱜᱟᱣ ᱢᱮᱭᱟ᱾ ᱫᱮ ᱥᱮ ᱮᱢᱟᱹᱧ ᱢᱮᱥᱮ 500 ᱴᱟᱠᱟ, ᱟᱹᱰᱤ ᱡᱳᱨ ᱞᱟᱹᱠᱛᱤ ᱯᱟᱲᱟᱣ ᱠᱟᱱᱟ ᱭᱟ, ᱜᱟᱯᱟ ᱜᱤᱧ ᱮᱢ ᱨᱩᱣᱟᱹᱲᱟᱢᱟ, ᱪᱮᱫ ᱮᱢ ᱪᱤᱱᱛᱟᱹᱭᱟ? ᱫᱮ ᱥᱮ ᱵᱮᱴᱟ ᱮᱢᱟᱹᱧ ᱢᱮᱥᱮ 500 ᱴᱟᱠᱟ ᱜᱮ ᱥᱮ, ᱜᱟᱯᱟ ᱜᱮ ᱱᱟᱦᱟᱜ ᱤᱧ ᱮᱢ ᱨᱩᱣᱟᱹᱲᱟᱢᱟ᱾ ᱤᱧ ᱪᱮᱛᱟᱱ ᱨᱮ ᱪᱮᱫ ᱵᱤᱥᱣᱟᱥ ᱵᱟᱹᱪᱩᱜ ᱛᱟᱢᱟ? ᱟᱪᱪᱷᱟ, ᱜᱟᱯᱟ ᱜᱮ ᱛᱚᱵᱮ ᱮᱢ ᱨᱩᱣᱟᱹᱲᱟᱹᱧ ᱢᱮ᱾ ᱴᱷᱤᱠ ᱜᱮᱭᱟ, ᱜᱟᱯᱟ ᱜᱮ ᱱᱟᱦᱟᱜ ᱤᱧ ᱮᱢᱟᱢᱟ, ᱟᱞᱚᱢ ᱪᱤᱱᱛᱟᱹᱭᱟ, ᱪᱤᱱᱛᱟᱹ ᱟᱞᱚᱢ ᱪᱤᱱᱛᱟᱹᱭᱟ, ᱦᱮᱸ᱾ ᱫᱤᱭᱮ 500 ᱴᱟᱠᱟ ᱮᱢ ᱨᱩᱣᱟᱹᱲ ᱠᱟᱜ ᱢᱮ᱾ ᱨᱩᱣᱟᱹᱲ ᱚᱠᱛᱚ ᱡᱚᱠᱷᱚᱡ ᱪᱤᱠᱟ ᱤᱱᱟᱹᱜ ᱫᱤᱱ ᱦᱩᱭᱩᱜ ᱠᱟᱱᱟ, ᱯᱮ ᱥᱮᱨᱢᱟ ᱦᱩᱭᱱᱟ, ᱫᱮ ᱮᱢ ᱨᱩᱣᱟᱹᱲᱟᱹᱧ ᱢᱮ 500 ᱴᱟᱠᱟ᱾ ᱵᱟᱝ, 3 ᱵᱚᱪᱷᱚᱨ ᱦᱩᱭᱱᱟ᱾ ᱦᱟᱯᱮ ᱥᱮ ᱵᱮᱴᱟ, ᱠᱷᱟᱹᱞᱤ ᱦᱚᱨᱚ ᱵᱚᱨᱚᱜ ᱠᱟᱱᱟᱭ, ᱠᱷᱟᱹᱞᱤ ᱡᱚᱢ ᱜᱚᱫᱮᱫ ᱞᱮᱠᱟ ᱟᱡᱟᱜ ᱯᱩᱭᱥᱟᱹ ᱜᱮ ᱴᱟᱠᱟ ᱞᱮᱠᱟ ᱢᱚᱱᱮ ᱠᱤᱫᱤᱧᱟ᱾ ᱮᱢᱟᱢ ᱠᱟᱱ ᱜᱮᱫᱚᱧ᱾ ᱮᱢᱟᱢ ᱠᱟᱱ ᱜᱮᱪᱚᱧ, ᱟᱭᱟᱜ ᱯᱩᱭᱥᱟᱹ ᱜᱮ ᱟᱡ ᱜᱮ ᱵᱷᱤᱠ ᱢᱟᱸᱜᱟ᱾ ᱢᱮᱥᱮ᱾ हे प्रभु। हे प्रभु, क्या हो गया ये प्रभु? ᱮᱴᱤᱧ ᱦᱮᱡ ᱟᱫᱮᱭᱟ, ᱚᱠᱚᱭᱴᱟᱜ ᱠᱩᱲᱤ ᱢᱟᱭ ᱞᱚᱵ, ᱟᱡᱨᱮᱱ ᱫᱩᱞᱟᱹᱲᱤᱭᱟᱹ᱾ ᱨᱟᱱᱤ ᱨᱚᱲ ᱢᱮ ᱠᱟᱱᱟ, ᱨᱟᱱ᱾ ᱨᱟᱱᱤ᱾ ᱵᱮᱨᱠᱚᱯ᱾ ᱵᱮᱨᱠᱚᱯ᱾ ᱥᱩᱱᱚ ᱛᱚ ᱵᱮᱵᱤ᱾ ᱪᱟᱵᱟᱭᱮᱱᱟ ᱥᱟᱱᱟᱢ ᱠᱤᱪᱷᱩ᱾